Hey guys, welcome back to my mini vlog. ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱜᱮ ᱢᱮᱱᱟᱜ ᱯᱮᱭᱟ᱾ ᱛᱚ ᱦᱚᱸᱜᱼᱚᱭ ᱛᱟᱨᱟᱥᱤᱧ ᱵᱮᱲᱟ ᱵᱞᱚᱜ ᱥᱴᱟᱨᱴ ᱦᱩᱭ ᱠᱟᱱᱟ᱾ ᱛᱚ ᱵᱟᱹᱵᱩ ᱧᱮᱞ ᱠᱟᱱᱟ ᱯᱮ ᱪᱮᱫ ᱞᱮᱠᱟ ᱫᱩᱥᱴᱩᱢᱤ ᱫᱟᱭ᱾ ᱟᱡ ᱢᱟᱢᱟ ᱪᱟᱞᱟᱜ ᱠᱟᱱᱟᱭ, ᱛᱚ ᱟᱡ ᱦᱚᱸ ᱪᱟᱞᱟᱜᱼᱟᱭ᱾ ᱛᱚ ᱨᱟᱹᱜᱤ ᱛᱮ ᱵᱚᱞ ᱠᱚ ᱜᱤᱰᱤ ᱠᱟᱜ ᱠᱟᱱᱟ᱾ ᱱᱚᱛᱮ ᱵᱚᱞ ᱥᱮᱱ ᱦᱚᱸ ᱫᱷᱮᱭᱟᱱ ᱛᱟᱭ ᱟᱨ ᱱᱚᱛᱮ ᱪᱟᱞᱟᱜ ᱦᱚᱸ ᱥᱟᱱᱟᱭᱮ ᱠᱟᱱᱟ᱾ ᱛᱚ ᱧᱮᱞ ᱠᱟᱱᱟ ᱯᱮ ᱠᱟᱴᱟ ᱠᱚ ᱥᱟᱵ ᱵᱟᱲᱟᱭ ᱠᱟᱱᱟᱭ ᱟᱨ ᱵᱚᱞ ᱛᱟᱭ᱾ ᱟᱨ ᱟᱡ ᱢᱟᱢᱟ ᱵᱟᱹᱜᱤᱭᱟᱫᱮ ᱛᱮ ᱟᱡ ᱫᱟᱫᱩ ᱥᱟᱞᱟᱜ ᱱᱤᱛᱚᱜ ᱠᱷᱮᱞ ᱫᱟᱭ ᱯᱷᱩᱴᱵᱚᱞ᱾ ᱟᱨ ᱯᱷᱩᱴᱵᱚᱞ ᱠᱷᱮᱞ ᱠᱷᱮᱞ ᱛᱮ ᱠᱟᱹᱠᱤᱢᱟ ᱦᱮᱡ ᱮᱱᱟᱭ᱾ ᱛᱚ ᱠᱟᱹᱠᱤᱢᱟ ᱥᱟᱞᱟᱜ ᱱᱤᱛᱚᱜ ᱧᱮᱞ ᱯᱮ, ᱢᱟᱱᱮ ᱟᱡ ᱫᱤᱫᱟ, ᱢᱟᱢᱟ ᱫᱤᱫᱟ ᱥᱟᱞᱟᱜ ᱩᱱᱤ ᱯᱷᱳᱱ ᱩᱰᱩᱠ ᱮᱫᱟᱭ ᱟᱨ ᱟᱡ ᱢᱟᱢᱟ ᱫᱤᱫᱟ ᱥᱟᱞᱟᱜ ᱪᱤᱞᱤ ᱠᱚ ᱵᱟᱹᱞᱤ ᱟᱨᱮᱡ ᱟᱭ ᱠᱟᱱᱟᱭ, ᱢᱟᱱᱮ ᱵᱟᱹᱞᱤ ᱠᱚ ᱥᱟᱵ ᱮᱫᱟ, ᱧᱮᱞᱮ ᱠᱟᱱᱟ ᱯᱮ ᱟᱨ ᱪᱮᱫ ᱞᱮᱠᱟ ᱞᱟᱫᱮᱭᱟᱭ ᱠᱟᱱᱟᱭ᱾ ᱟᱨ ᱯᱩᱨᱟᱹ ᱟᱭᱟᱜ ᱵᱚᱦᱚᱜ ᱠᱚᱦᱚᱸᱭ ᱯᱮᱨᱮᱡ ᱪᱟᱵᱟ ᱞᱮᱫ ᱛᱟᱭᱟ ᱯᱩᱨᱟᱹ᱾ ᱟᱨ ᱧᱮᱞᱮ ᱠᱟᱱᱟ ᱯᱮ ᱞᱩᱠ ᱛᱟᱭ, ᱧᱮᱞᱮᱫ ᱛᱟᱭᱟ ᱯᱮ ᱮᱠᱥᱮᱱ, ᱮᱠᱥᱮᱱ ᱧᱮᱞ ᱞᱮᱠᱷᱟᱱ ᱵᱟᱵᱟᱨᱮ ᱵᱟᱵᱨᱮ, ᱪᱮᱫ ᱞᱮᱠᱟ ᱰᱟᱴᱟ ᱠᱚᱭ ᱤᱭᱟᱹ ᱜᱮᱨ ᱠᱟᱛᱮ ᱤᱭᱟᱹᱭᱮᱫᱟᱭ᱾ ᱟᱨ ᱵᱟᱹᱵᱩᱣᱟᱜ ᱱᱤᱭᱟᱹ ᱦᱩᱰᱤᱧ ᱥᱟᱺᱦᱤᱡᱟᱜ ᱵᱞᱚᱜ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱯᱮ᱾ ᱥᱩᱱᱫᱚᱨ ᱡᱚ ᱧᱮᱞ ᱯᱮ ᱛᱟᱨᱟᱥᱤᱧ ᱵᱮᱲᱟ ᱨᱮᱱᱟᱜ᱾ ᱵᱟᱭ ᱵᱟᱭ᱾